ᱥᱟᱹᱨᱤ ᱠᱟᱛᱷᱟ ᱞᱟᱹᱭ ᱛᱮᱫᱚ ᱦᱩᱭᱩᱜ ᱠᱟᱱᱟ, ᱢᱟᱱᱮ ᱤᱧᱟᱹᱜ ᱡᱤᱱᱤᱥ ᱛᱮ ᱤᱧ ᱥᱟᱱᱛᱤ ᱵᱟᱹᱧ ᱟᱹᱭᱠᱟᱹᱣᱟ, ᱢᱟᱱᱮ ᱫᱤᱫᱤᱭᱟᱜ ᱡᱤᱱᱤᱥ ᱛᱮᱜᱮ᱾ ᱤᱧ ᱦᱟᱯᱮᱱ ᱫᱤᱱᱤᱧ ᱪᱤᱱᱛᱟᱹᱭᱮᱫᱟ ᱡᱮ ᱫᱤᱫᱤ ᱨᱮᱱ ᱡᱟᱶᱟᱭ ᱪᱮᱛᱟᱱ ᱱᱚᱡᱚᱨ ᱟᱞᱚ ᱞᱟᱜᱟᱜ ᱛᱤᱧ ᱢᱟ᱾ ᱟᱹᱞᱤᱧ ᱢᱤᱫ ᱥᱟᱶ ᱛᱮᱞᱤᱧ ᱛᱟᱦᱮᱸ ᱞᱮᱱᱠᱷᱟᱱ ᱮᱴᱟᱜᱟᱜ ᱦᱩᱭᱩᱜ ᱵᱟᱝ ᱦᱩᱭᱩᱜ, ᱫᱟᱬᱟ ᱫᱚ ᱯᱨᱚᱪᱩᱨ ᱦᱩᱭᱩᱜᱼᱟ, ᱫᱟᱬᱟ ᱡᱚᱢ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ ᱟᱨ ᱥᱟᱹᱜᱩᱱ ᱡᱚᱦᱟᱨ᱾ ᱤᱧᱟᱹᱜ ᱟᱨ ᱢᱤᱫᱴᱟᱝ ᱱᱟᱣᱟ ᱵᱞᱚᱜ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱟᱨ ᱛᱚ ᱦᱚᱞᱟ ᱯᱮ ᱵᱟᱲᱟᱭᱟ, ᱦᱮᱸ? ᱵᱨᱟᱥ ᱱᱟᱹᱧ, ᱤᱧᱤᱧ ᱦᱩᱛᱩᱢ ᱮᱱᱟ, ᱟᱨ ᱵᱨᱟᱥ ᱫᱚ ᱱᱚᱝᱠᱟ ᱠᱟᱛᱮ, ᱚᱱᱟ ᱵᱟᱝ ᱟᱹᱨᱩᱵ ᱠᱟᱛᱮ ᱜᱤᱧ ᱟᱹᱜᱩᱭᱮᱫ ᱛᱟᱦᱮᱸᱫ᱾ ᱢᱚᱱᱮ ᱠᱚᱫᱚ ᱚᱠᱟᱨᱮ ᱪᱚ ᱛᱟᱦᱮᱱ ᱠᱟᱱ ᱛᱟᱢᱟ ᱛᱮᱦᱮᱧ ᱜᱟᱯᱟ᱾ ᱛᱚ ᱦᱚᱞᱟ ᱯᱮ ᱵᱩᱡᱽ ᱠᱟᱫᱤᱧ ᱜᱮᱭᱟ ᱡᱮ ᱫᱤᱫᱤ ᱴᱷᱮᱱ ᱤᱧ ᱦᱮᱡ ᱟᱠᱟᱱᱟ, ᱟᱨ ᱱᱚᱣᱟ ᱫᱚ ᱞᱟᱹᱭ ᱵᱟᱝ ᱦᱩᱭ ᱠᱟᱱᱟ ᱮᱠᱪᱩᱭᱮᱞᱤ ᱪᱮᱫ ᱦᱚᱛᱮ ᱛᱮᱧ ᱦᱮᱡ ᱟᱠᱟᱱᱟ᱾ ᱦᱮᱸ, ᱥᱟᱹᱨᱤ ᱠᱟᱛᱷᱟ ᱞᱟᱹᱭ ᱠᱟᱛᱷᱟ, ᱤᱧ ᱫᱤᱫᱤ ᱨᱮᱱ ᱩᱱᱤ ᱚᱵᱷᱟᱜᱤᱭᱟᱹ ᱵᱩᱱᱩ ᱠᱟᱹᱱᱟᱹᱧ, ᱡᱟᱦᱟᱸᱭ ᱫᱚ ᱢᱟᱱᱮ ᱮᱠᱷᱚᱱ ᱚᱵᱫᱤ ᱱᱟᱣᱟ ᱡᱟᱢᱟ ᱦᱳᱠ, ᱢᱟᱱᱮ ᱥᱩᱴ ᱠᱚ ᱦᱳᱠ, ᱦᱮᱸ, ᱦᱟᱛᱟᱣ ᱠᱟᱫᱤᱧᱟᱢ ᱛᱚ᱾ ᱚᱱᱟ ᱠᱟᱛᱷᱟ ᱫᱚ ᱵᱟᱝ, ᱱᱩᱭ ᱫᱚ ᱦᱟᱛᱟᱣᱟᱭ ᱨᱮᱦᱚᱸ ᱤᱧ ᱡᱟᱦᱟᱸ ᱦᱚᱨᱚᱜ ᱠᱟᱜ ᱟᱹᱧ, ᱚᱱᱟ ᱜᱮ ᱦᱚᱨᱚᱜ ᱥᱟᱱᱟᱭᱮᱭᱟ᱾ ᱟᱫᱚ ᱚᱱᱟᱛᱮ ᱤᱧᱟᱹᱜ ᱜᱮ ᱤᱫᱤ ᱛᱤᱧᱟ ᱡᱚᱛᱚᱣᱟᱜ᱾ ᱡᱟᱦᱟᱸ ᱛᱤᱱᱟᱹᱜ ᱟᱢ ᱞᱟᱹᱭ ᱢᱮᱥᱮ ᱡᱮᱧ ᱦᱟᱛᱟᱣ ᱟᱢᱟ, ᱦᱟᱛᱟᱣ ᱦᱚᱸ ᱦᱟᱛᱟᱣᱟᱭᱟ, ᱦᱟᱛᱟᱣ ᱠᱟᱛᱮ ᱚᱱᱟ ᱫᱚ ᱵᱟᱭ ᱦᱚᱨᱚᱜᱟ᱾ ᱢᱟᱱᱮ ᱥᱟᱱᱛᱤ ᱵᱟᱝ ᱦᱩᱭᱩᱜ ᱛᱤᱧᱟ᱾ ᱡᱟᱦᱟᱸ ᱤᱧᱤᱧ ᱦᱚᱨᱚᱜᱟ, ᱚᱱᱟ ᱜᱮ ᱦᱚᱨᱚᱜᱟ᱾ ᱥᱟᱹᱨᱤ ᱠᱟᱛᱷᱟ ᱞᱟᱹᱭ ᱛᱮᱫᱚ ᱦᱩᱭᱩᱜ ᱠᱟᱱᱟ, ᱢᱟᱱᱮ ᱤᱧᱟᱹᱜ ᱡᱤᱱᱤᱥ ᱛᱮ ᱤᱧ ᱥᱟᱱᱛᱤ ᱵᱟᱹᱧ ᱟᱹᱭᱠᱟᱹᱣᱟ, ᱢᱟᱱᱮ ᱫᱤᱫᱤᱭᱟᱜ ᱡᱤᱱᱤᱥ ᱛᱮᱜᱮ᱾ ᱤᱧ ᱦᱟᱯᱮᱱ ᱫᱤᱱᱤᱧ ᱪᱤᱱᱛᱟᱹᱭᱮᱫᱟ ᱡᱮ ᱫᱤᱫᱤ ᱨᱮᱱ ᱡᱟᱶᱟᱭ ᱪᱮᱛᱟᱱ ᱱᱚᱡᱚᱨ ᱟᱞᱚ ᱞᱟᱜᱟᱜ ᱛᱤᱧ ᱢᱟ᱾ अरे, कहना क्या चाहते हो? ᱛᱚ ᱡᱟᱠ ᱜᱮ, ᱟᱨ ᱱᱤᱭᱟᱹ ᱵᱟᱨ, ᱦᱮᱸ, ᱥᱤᱧ ᱠᱟᱜ ᱢᱮ᱾ ᱟᱨ ᱱᱤᱭᱟᱹ ᱵᱟᱨ ᱫᱚ ᱠᱚᱢ ᱜᱮ ᱡᱟᱢᱟᱧ ᱤᱫᱤ ᱞᱟᱹᱜᱤᱫ ᱤᱧ᱾ ᱢᱟᱱᱮ ᱮᱠᱪᱩᱭᱮᱞᱤ ᱚᱲᱟᱜ ᱪᱟᱞᱟᱜ ᱤᱧ ᱞᱟᱹᱭ ᱞᱮᱫᱟ, ᱚᱲᱟᱜ ᱨᱮ ᱤᱧ ᱫᱚ ᱡᱚᱛᱚ ᱤᱧᱟᱹᱜ ᱡᱟᱢᱟ ᱠᱚᱫᱚ ᱤᱧ ᱠᱷᱩᱵ ᱮᱠᱴᱟ ᱦᱳᱥᱴᱮᱞ ᱨᱮ ᱢᱟᱱᱮ ᱵᱟᱹᱧ ᱟᱹᱜᱩ ᱟᱠᱟᱫᱟ, ᱢᱟᱱᱮ ᱵᱟᱝ ᱟᱹᱜᱩ ᱥᱟᱱᱟᱧᱟ᱾ ᱟᱫᱚ ᱚᱱᱟ ᱦᱚᱛᱮᱡ ᱛᱮ ᱚᱲᱟᱜ ᱨᱮ ᱡᱟᱦᱟᱸ ᱢᱟᱱᱮ ᱡᱟᱢᱟ ᱠᱚ ᱛᱟᱦᱮᱸ ᱠᱟᱱ ᱛᱤᱧᱟᱹ, ᱚᱱᱟ ᱠᱚᱫᱚ ᱚᱲᱟᱜ ᱨᱮᱜᱮ ᱢᱮᱱᱟᱜᱼᱟ᱾ ᱟᱨ ᱤᱧᱤᱧ ᱵᱷᱟᱵᱤ ᱠᱟᱫᱟ ᱡᱮ ᱚᱲᱟᱜ ᱤᱧ ᱪᱟᱞᱟᱜᱼᱟ, ᱟᱨ ᱡᱟᱢᱟ ᱠᱚ, ᱛᱟᱨᱯᱚᱨᱮ ᱥᱟᱹᱲᱤ ᱠᱚ, ᱚᱸᱰᱮ ᱵᱳᱞᱯᱩᱨ ᱨᱮᱫᱚ ᱫᱚᱢᱮ ᱡᱟᱦᱟᱱ ᱚᱱᱩᱥᱴᱷᱟᱱ ᱠᱚ ᱦᱩᱭᱩᱜ ᱜᱮᱭᱟ ᱛᱚ, ᱛᱟᱦᱚᱞᱮ ᱥᱟᱹᱲᱤ ᱦᱚᱸ ᱵᱟᱹᱧ ᱟᱹᱜᱩ ᱟᱠᱟᱫᱟ, ᱚᱱᱠᱟ ᱵᱟᱹᱱᱩᱜ ᱛᱤᱧᱟᱹ ᱱᱚᱸᱰᱮ ᱤᱭᱟᱹ ᱨᱮᱫᱚ, ᱦᱳᱥᱴᱮᱞ ᱨᱮᱫᱚ᱾ ᱡᱟᱦᱟᱸ ᱠᱚ ᱛᱟᱦᱮᱸ ᱠᱟᱱ ᱛᱤᱧᱟᱹ, ᱚᱱᱟ ᱠᱚᱫᱚ ᱦᱚᱨᱚᱜ ᱠᱟᱹᱫᱟᱹᱧ ᱟᱨᱤᱧ ᱤᱫᱤ ᱨᱩᱣᱟᱹᱲ ᱦᱚᱴᱚ ᱠᱟᱫᱟ᱾ ᱛᱚ ᱚᱱᱟ ᱦᱚᱛᱮᱡ ᱛᱮ ᱟᱨᱚ ᱢᱟᱱᱮ, ᱪᱮᱫ ᱠᱚ ᱞᱟᱹᱭᱟ, ᱟᱨᱚᱧ ᱟᱹᱜᱩᱭ ᱞᱟᱹᱜᱤᱫ ᱟᱨᱠᱤ᱾ ᱛᱚ ᱪᱟᱞᱟᱜ ᱤᱧ ᱞᱟᱹᱭᱮᱫ ᱛᱟᱦᱮᱸᱫ, ᱠᱤᱱᱛᱩ ᱱᱤᱛᱚᱜ ᱫᱚ ᱫᱚᱢᱮ ᱵᱷᱟᱲᱟ ᱞᱟᱜᱟᱜ ᱠᱟᱱᱟ, ᱢᱟᱱᱮ ᱪᱟᱞᱟᱜ 600, ᱦᱤᱡᱩᱜ 600, ᱛᱚ ᱢᱟᱱᱮ ᱠᱷᱚᱨᱪᱟᱜ ᱛᱤᱧᱟᱹ᱾ ᱛᱚ ᱚᱱᱟ ᱦᱚᱛᱮᱡ ᱛᱮ ᱟᱫᱚ ᱵᱟᱹᱧ ᱪᱟᱞᱟᱜ ᱠᱟᱱᱟ᱾ ᱢᱟᱭ ᱢᱮᱛᱟᱫᱤᱧᱟ, "ᱫᱤᱫᱤ ᱴᱷᱮᱱ ᱜᱮ ᱪᱟᱞᱟᱜ ᱢᱮ", ᱫᱤᱫᱤ ᱦᱚᱸᱭ ᱢᱤᱛᱟᱹᱧ ᱠᱟᱱᱟ, "ᱛᱟᱦᱚᱞᱮ ᱱᱚᱸᱰᱮ ᱜᱮ ᱦᱤᱡᱩᱜ ᱢᱮ, ᱱᱚᱸᱰᱮ ᱠᱷᱚᱱᱟᱜ ᱜᱮᱢ ᱤᱫᱤᱭᱟ᱾" ᱛᱚ ᱚᱱᱟ ᱦᱚᱛᱮᱡ ᱛᱮ ᱫᱤᱫᱤ ᱴᱷᱮᱱ ᱤᱧ ᱦᱮᱡ ᱠᱟᱹᱱᱟᱹᱧ ᱡᱤᱱᱤᱥ ᱠᱚ ᱤᱫᱤ᱾ ᱟᱨ ᱱᱚᱣᱟ ᱠᱚ ᱤᱫᱤ ᱨᱮᱱᱟᱜ ᱟᱨ ᱢᱤᱫᱴᱮᱱ ᱵᱤᱥᱮᱥ ᱠᱟᱨᱚᱱ ᱦᱩᱭᱩᱜ ᱠᱟᱱᱟ, ᱟᱞᱮ ᱢᱟᱱᱮ ᱫᱟᱬᱟᱱ ᱠᱚ ᱤᱫᱤ ᱞᱮ ᱞᱟᱹᱜᱤᱫ ᱰᱤᱯᱟᱨᱴᱢᱮᱱᱴ ᱠᱷᱚᱱ᱾ ᱛᱚ ᱮᱠᱴᱩ ᱛᱚ, ᱢᱟᱱᱮ ᱚᱱᱠᱟᱱᱟᱜ ᱠᱳᱱᱳ ᱡᱟᱢᱟ ᱦᱚᱸ ᱤᱧ ᱫᱚ ᱦᱳᱥᱴᱮᱞ ᱨᱮ ᱵᱟᱹᱱᱩᱜ ᱛᱤᱧᱟᱹ, ᱡᱚᱛᱚ ᱠᱩᱨᱛᱤ ᱠᱚ ᱢᱮᱱᱟᱜ ᱛᱤᱧᱟᱹ, ᱛᱚ ᱩᱱᱟᱹᱜ ᱵᱟᱹᱧ ᱠᱩᱥᱤᱭᱟᱜ ᱠᱟᱱᱟ᱾ ᱟᱨ ᱩᱱᱟᱹᱜ ᱢᱟᱱᱮ ᱠᱩᱨᱛᱤ ᱠᱚ ᱦᱚᱨᱚᱜ ᱩᱱᱟᱹᱜ ᱠᱚᱢᱯᱷᱚᱨᱴᱮᱵᱚᱞ ᱢᱟᱱᱮ ᱟᱹᱭᱠᱟᱹᱣᱟᱹᱧ, ᱠᱩᱥᱤᱭᱟᱜ ᱜᱤᱭᱟᱹᱧ ᱦᱚᱨᱚᱜ, ᱠᱤᱱᱛᱩ ᱛᱟᱨ ᱢᱚᱫᱽᱫᱷᱮᱣ ᱢᱟᱱᱮ ᱵᱟᱹᱧ ᱥᱟᱢᱵᱲᱟᱣ ᱫᱟᱲᱮᱭᱟᱜᱼᱟ ᱟᱨᱠᱤ᱾ ᱛᱚ ᱚᱱᱟ ᱦᱚᱛᱮᱡ ᱛᱮ ᱚᱱᱟ ᱠᱚ ᱡᱟᱢᱟᱧ ᱵᱟᱪᱷᱟᱣ ᱠᱟᱫᱟ᱾ ᱱᱚᱜᱼᱚᱭ ᱢᱤᱫᱴᱮᱱ ᱴᱚᱯ, ᱢᱤᱫᱴᱮᱱ ᱡᱤᱱᱥ ᱤᱧ ᱵᱟᱪᱷᱟᱣ ᱠᱟᱫᱟ, ᱱᱚᱜᱼᱚᱭ ᱢᱤᱫᱴᱮᱱ ᱴᱚᱯ ᱟᱨ ᱱᱚᱜᱼᱚᱭ ᱢᱤᱫᱴᱮᱱ ᱴᱚᱯ᱾ ᱛᱚ ᱚᱱᱟ ᱠᱚᱧ ᱵᱟᱪᱷᱟᱣ ᱠᱟᱫᱟ᱾ ᱱᱚᱜᱼᱚᱭ ᱱᱚᱣᱟ ᱠᱚ ᱤᱫᱤᱧ ᱞᱟᱹᱭᱫᱟ᱾ ᱛᱚ ᱦᱟᱯᱮ ᱟᱨ ᱠᱟᱹᱴᱤᱡ ᱚᱱᱮ ᱚᱸᱰᱮ ᱡᱟᱢᱟ ᱢᱮᱱᱟᱜᱼᱟ, ᱚᱸᱰᱮ ᱚᱱᱟ ᱵᱞᱩ ᱠᱟᱞᱟᱨ ᱛᱮ ᱮᱥᱮᱫ ᱠᱟᱫᱟᱭ᱾ ᱛᱚ ᱚᱸᱰᱮᱧ ᱧᱮᱞᱟ, ᱡᱩᱫᱤ ᱚᱸᱰᱮ ᱟᱨ ᱵᱟᱨᱭᱟ ᱜᱟᱱᱤᱧ ᱧᱟᱢ ᱠᱷᱟᱱ ᱫᱚ ᱤᱫᱤ ᱠᱟᱜ ᱢᱮ, ᱧᱟᱢᱚᱜ ᱠᱟᱱᱟ ᱡᱚᱠᱷᱚᱱ᱾ ᱛᱟᱨᱯᱚᱨᱮ ᱢᱟᱭ ᱞᱟᱹᱭ ᱠᱟᱫᱟ ᱡᱮ, "ᱫᱤᱫᱤ, ᱤᱧᱟᱹᱜ ᱢᱟᱱᱮ ᱥᱳᱭᱮᱴᱟᱨ ᱵᱟᱨᱭᱟ ᱜᱮᱛᱤᱧᱟ, ᱢᱟᱱᱮ ᱢᱤᱫᱴᱮᱱ ᱜᱮᱧᱡᱤ ᱞᱮᱠᱟ ᱴᱟᱭᱤᱯ ᱟᱨ ᱢᱤᱫᱴᱮᱱ ᱡᱮᱠᱮᱴ ᱢᱮᱱᱟᱜ ᱛᱤᱧᱟᱹ᱾" ᱛᱚ ᱚᱱᱟ ᱡᱮᱠᱮᱴ ᱦᱚᱸ ᱟᱹᱰᱤ ᱫᱤᱱ ᱦᱩᱭ ᱠᱟᱱ ᱛᱤᱧᱟᱹ, ᱯᱨᱟᱭ 4-5 ᱵᱚᱪᱷᱚᱨ ᱦᱩᱭᱮᱱ ᱛᱤᱧᱟᱹ, ᱵᱟᱹᱧ ᱦᱟᱛᱟᱣ ᱠᱟᱫᱟ᱾ ᱮᱠᱪᱩᱭᱮᱞᱤ ᱤᱧ ᱡᱤᱱᱤᱥ ᱠᱷᱩᱵ ᱮᱠᱴᱟ ᱵᱟᱹᱧ ᱦᱟᱛᱟᱣ ᱜᱮᱭᱟ, ᱦᱮᱸ᱾ ᱚᱱᱠᱟ ᱫᱤᱫᱤ ᱡᱩᱫᱤ ᱡᱟᱦᱟᱸ ᱥᱮᱫ ᱠᱷᱚᱱᱟᱜ ᱟᱹᱜᱩᱣᱟᱹᱧᱟᱭ, ᱚᱱᱟ ᱠᱚᱧ ᱦᱟᱛᱟᱣᱟ, ᱟᱨ ᱵᱟᱠᱷᱟᱱ ᱫᱤᱫᱤ ᱥᱟᱞᱟᱜ ᱡᱩᱫᱤ ᱵᱟᱡᱟᱨᱤᱧ ᱩᱰᱩᱠᱚᱜᱼᱟ, ᱚᱱᱠᱟ ᱮᱠᱞᱟ ᱮᱠᱞᱟ ᱫᱚ ᱵᱟᱹᱧ ᱦᱟᱛᱟᱣ ᱜᱮᱭᱟ᱾ ᱟᱥᱚᱞᱮ ᱤᱧᱟᱹᱜ ᱪᱚᱭᱮᱥ ᱯᱨᱚᱪᱚᱱᱰᱚ ᱠᱷᱟᱨᱟᱯ ᱛᱤᱧᱟᱹ, ᱢᱟᱱᱮ ᱠᱟᱹᱴᱤᱡ ᱦᱚᱸ ᱤᱧ ᱛᱮ ᱠᱩᱥᱤ ᱠᱟᱛᱮ ᱡᱟᱦᱟᱸ ᱡᱤᱱᱤᱥᱤᱧ ᱦᱟᱛᱟᱣᱟ, ᱚᱱᱟ ᱯᱚᱨᱮᱛᱮ ᱵᱟᱹᱧ ᱠᱩᱥᱤᱭᱟᱜᱼᱟ, ᱟᱨ ᱵᱟᱝᱠᱷᱟᱱ ᱫᱚ ᱚᱱᱟ ᱴᱮᱠᱟᱣ ᱜᱮ ᱵᱟᱝ ᱴᱮᱠᱟᱜ ᱛᱤᱧᱟᱹ᱾ ᱟᱨ ᱵᱩᱴ ᱤᱧ ᱤᱫᱤ ᱛᱚᱨᱟᱭᱟ ᱢᱤᱫᱴᱟᱝ, ᱠᱟᱨᱚᱱ ᱫᱤᱫᱤ ᱡᱟᱦᱟᱸ ᱵᱩᱴ ᱢᱟᱱᱮ ᱛᱟᱦᱮᱸ ᱠᱟᱱᱟ, ᱚᱱᱟ ᱵᱩᱴ ᱫᱤᱫᱤ ᱟᱨᱚ ᱱᱚᱰᱮ ᱟᱹᱜᱩ ᱨᱩᱣᱟᱹᱲ ᱠᱟᱫᱟᱭ, ᱱᱚᱰᱮ ᱢᱮᱱᱟᱜᱼᱟ᱾ ᱛᱚ ᱚᱱᱟ ᱵᱩᱴ ᱤᱫᱤ ᱦᱚᱸ, ᱚᱲᱟᱜ ᱨᱮ ᱡᱟᱦᱟᱸ ᱡᱩᱛᱟᱹ ᱠᱚ ᱛᱟᱦᱮᱸ ᱠᱟᱱᱟ, ᱚᱱᱟ ᱠᱚᱫᱚ ᱢᱟᱱᱮ ᱫᱚᱢᱮ, ᱪᱮᱫ ᱠᱚ ᱞᱟᱹᱭᱟ, ᱩᱥᱩᱞ ᱜᱮᱭᱟ, ᱩᱱᱟᱹᱜ ᱵᱟᱹᱧ ᱛᱟᱲᱟᱢ ᱫᱟᱲᱮᱭᱟᱜᱼᱟ ᱚᱱᱟ ᱠᱚ ᱦᱚᱨᱚᱜ ᱠᱟᱛᱮ᱾ ᱟᱨ ᱵᱩᱴ ᱠᱷᱟᱱ ᱫᱚ ᱚᱱᱟ ᱫᱚ ᱯᱩᱨᱟᱹ ᱮᱠᱫᱚᱢ ᱟᱹᱰᱤ ᱠᱚᱢᱯᱷᱚᱨᱴᱮᱵᱚᱞ ᱵᱷᱟᱵᱮ, ᱟᱫᱚ ᱚᱱᱟᱧ ᱤᱫᱤ ᱞᱟᱹᱜᱤᱫ᱾ ᱟᱨ ᱦᱟᱸᱰᱮ ᱚᱲᱟᱜ ᱨᱮ ᱡᱟᱦᱟᱸ ᱵᱩᱴ ᱠᱚ ᱢᱮᱱᱟᱜᱼᱟ, ᱚᱱᱟ ᱠᱚᱫᱚ ᱮᱠᱴᱩ ᱵᱟᱹᱧ ᱠᱩᱥᱤᱭᱟᱜ ᱠᱟᱱᱟ, ᱢᱟᱱᱮ ᱠᱟᱞᱟᱨ ᱠᱚ ᱵᱟᱹᱧ ᱠᱩᱥᱤᱭᱟᱜ ᱠᱟᱱᱟ, ᱚᱱᱟ ᱦᱚᱛᱮᱡ ᱛᱮ᱾ ᱛᱚ ᱚᱱᱟᱛᱮ ᱞᱟᱹᱭᱫᱟ ᱡᱚᱠᱷᱚᱱ ᱵᱩᱴ ᱱᱚᱰᱮ ᱢᱮᱱᱟᱜᱼᱟ, ᱫᱤᱫᱤ ᱦᱚᱸ ᱡᱚᱠᱷᱚᱱ ᱡᱟᱢᱟ ᱤᱫᱤ ᱢᱤᱛᱟᱹᱧ ᱠᱟᱱᱟᱭ, ᱛᱚ ᱱᱚᱰᱮ ᱠᱷᱚᱱᱟᱜ ᱜᱤᱧ ᱤᱫᱤᱭᱟ᱾ ᱚᱱᱟ ᱦᱚᱛᱮᱡ ᱛᱮ ᱡᱟᱢᱟ ᱤᱫᱤᱧ ᱦᱮᱡ ᱠᱟᱱᱟ᱾ ᱟᱨ ᱛᱮᱦᱮᱧ ᱫᱚ ᱱᱚᱰᱮ ᱠᱷᱚᱱᱟᱜ ᱡᱟᱢᱟ ᱦᱟᱛᱟᱣ ᱠᱟᱛᱮ ᱩᱛᱛᱚᱨ ᱯᱟᱲᱟ ᱞᱤᱧ ᱪᱟᱞᱟᱜᱼᱟ ᱯᱤᱥᱤ ᱛᱟᱠᱚ ᱴᱷᱮᱱ᱾ ᱟᱨ ᱚᱸᱰᱮ ᱜᱟᱯᱟ 25 ᱛᱟᱹᱨᱤᱠᱷ ᱛᱚ ᱢᱤᱫᱴᱟᱝ ᱤᱭᱟᱹ ᱨᱮ ᱯᱤᱠᱱᱤᱠ ᱞᱮ ᱫᱚᱦᱚ ᱠᱟᱫᱟ ᱪᱷᱟᱸᱫᱽ ᱨᱮ᱾ ᱥᱟᱭᱟᱫ ᱤᱧ ᱦᱚᱸ ᱵᱟᱹᱧ ᱵᱟᱲᱟᱭᱟ ᱵᱷᱟᱜᱮ ᱴᱷᱤᱠ ᱫᱚ᱾ ᱛᱚ ᱚᱱᱟ ᱯᱚᱨᱮ ᱟᱫᱚ ᱚᱲᱟᱜ ᱤᱧ ᱪᱟᱞᱟᱜᱼᱟ᱾ ᱛᱚ ᱴᱷᱤᱠ ᱜᱮᱭᱟ, ᱚᱱᱟ ᱠᱚᱫᱚ ᱦᱟᱸᱜ ᱯᱚᱨᱮ ᱛᱮᱯᱮ ᱵᱩᱡᱽ ᱧᱟᱢᱟᱯᱮ, ᱧᱮᱞ ᱧᱟᱢᱟᱯᱮ᱾ ᱛᱚ ᱱᱤᱛᱚᱜ ᱟᱯᱟᱛᱚᱛᱚ ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ᱾ ᱟᱨ ᱢᱟᱱᱮ ᱟᱨ ᱪᱮᱫ ᱠᱚᱧ ᱪᱤᱠᱟᱹᱭᱮᱫᱟ ᱚᱱᱟ ᱠᱚ ᱧᱮᱞ ᱟᱠᱟᱫ ᱨᱮ ᱛᱟᱦᱮᱱ ᱯᱮ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱚᱱᱟ ᱴᱚᱯ ᱤᱧ ᱫᱚ ᱫᱤᱛᱤᱭᱚ ᱚᱛᱤ ᱥᱩᱠᱤᱧ ᱠᱩᱥᱤᱭᱟᱜᱼᱟ, ᱢᱟᱱᱮ ᱪᱮᱫᱟᱜ ᱡᱮ ᱱᱚᱣᱟ ᱴᱚᱯ ᱫᱚᱢᱮᱧ ᱠᱩᱥᱤᱭᱟᱜᱼᱟ, ᱚᱱᱟ ᱫᱚ ᱵᱟᱭ ᱤᱢᱟᱹᱧᱟ ᱯᱷᱟᱥᱴ, ᱠᱟᱨᱚᱱ ᱚᱱᱟ ᱠᱞᱟᱥ ᱮ ᱦᱚᱨᱚᱜ ᱤᱫᱤᱭᱮᱫᱟ, ᱚᱱᱟ ᱟᱹᱰᱤ ᱪᱮᱦᱨᱟᱧ ᱠᱩᱥᱤᱭᱟᱜᱼᱟ᱾ ᱮᱠᱪᱩᱭᱮᱞᱤ ᱫᱤᱫᱤ ᱛᱟᱹᱞᱤᱧ ᱞᱟᱦᱟ ᱛᱮᱫᱚ ᱢᱟᱱᱮ ᱵᱟᱱᱟ ᱦᱚᱲ ᱜᱮ ᱥᱚᱢᱟᱱ ᱥᱚᱢᱟᱱ ᱜᱮᱞᱤᱧ ᱛᱟᱦᱮᱸ ᱠᱟᱱᱟ, ᱢᱟᱱᱮ ᱵᱟᱱᱟ ᱦᱚᱲ ᱜᱮ ᱢᱚᱴᱟ ᱦᱚᱸ ᱟᱹᱰᱤ ᱪᱮᱦᱨᱟ ᱥᱚᱢᱟᱱ ᱥᱚᱢᱟᱱ ᱢᱚᱴᱟ ᱞᱤᱧ ᱛᱟᱦᱮᱸ ᱠᱟᱱᱟ, ᱵᱟᱱᱟ ᱦᱚᱲ ᱥᱚᱢᱟᱱ ᱥᱚᱢᱟᱱ ᱜᱮᱞᱤᱧ ᱛᱟᱦᱮᱸ ᱠᱟᱱᱟ᱾ ᱩᱱᱫᱚ ᱫᱤᱫᱤᱭᱟᱜ ᱡᱚᱛᱚ ᱡᱟᱢᱟ ᱠᱚᱜᱮ ᱢᱟᱱᱮ ᱤᱧᱟᱹᱜ ᱦᱩᱭᱩᱜ ᱠᱟᱱ ᱛᱤᱧ ᱛᱟᱦᱮᱸᱫ, ᱠᱤᱱᱛᱩ ᱱᱤᱛᱚᱜ ᱮᱢᱚᱱ ᱥᱤᱪᱩᱭᱮᱥᱚᱱ ᱥᱮᱴᱮᱨ ᱟᱠᱟᱱᱟ, ᱢᱟᱱᱮ ᱱᱤᱛᱚᱜ ᱫᱤᱫᱤᱭᱟᱜ ᱡᱟᱢᱟ ᱠᱚᱦᱚᱸ ᱤᱧᱟᱹᱜ ᱫᱚ ᱵᱟᱝ ᱜᱮ ᱦᱩᱭᱩᱜ ᱠᱟᱱᱟ, ᱫᱤᱫᱤᱭᱟᱜ ᱡᱟᱢᱟ ᱦᱚᱸ ᱤᱧᱟᱹᱜ ᱵᱟᱝ ᱦᱩᱭᱩᱜ ᱠᱟᱱᱟ, ᱟᱨ ᱫᱤᱫᱤᱭᱟᱜ ᱵᱞᱟᱣᱩᱡᱽ ᱠᱚᱢᱟ ᱵᱟᱝ ᱜᱮ, ᱢᱟ ᱵᱞᱟᱣᱩᱡᱽ ᱠᱚ ᱵᱟᱝ ᱦᱩᱭᱩᱜ ᱠᱟᱱᱟ᱾ ᱞᱟᱦᱟ ᱛᱮᱫᱚ ᱢᱟ ᱫᱤᱫᱤ ᱡᱚᱛᱚ ᱥᱚᱢᱟᱱ ᱥᱚᱢᱟᱱ ᱢᱚᱴᱟ ᱞᱮ ᱛᱟᱦᱮᱸ ᱠᱟᱱᱟ, ᱠᱤᱱᱛᱩ ᱱᱤᱛᱚᱜ ᱫᱚ ᱟᱫᱚ ᱢᱟᱱᱮ ᱡᱚᱛᱚ ᱟᱞᱟᱫᱟ ᱟᱞᱟᱫᱟ ᱠᱟᱱᱟ᱾ ᱫᱤᱫᱤ ᱫᱚ ᱟᱹᱰᱤ ᱡᱟᱹᱥᱛᱤ ᱢᱚᱴᱟ ᱠᱟᱱᱟ, ᱛᱟᱨᱯᱚᱨᱮ ᱢᱟ ᱛᱟᱨᱯᱚᱨᱮ ᱟᱨ ᱤᱧ ᱫᱚ ᱯᱩᱨᱟᱹ ᱨᱚᱦᱚᱲ ᱪᱟᱞᱟᱜ ᱠᱟᱹᱱᱟᱹᱧ ᱫᱤᱱ ᱠᱮ ᱫᱤᱱ᱾ ᱡᱟᱦᱟᱸ ᱛᱤᱥ ᱦᱟᱸᱜ ᱤᱧᱟᱹᱜ ᱢᱟᱱᱮ ᱢᱟᱲᱟᱝ ᱛᱮᱱᱟᱜ ᱪᱷᱚᱵᱤ ᱤᱧ ᱟᱯᱮ ᱥᱟᱞᱟᱜ ᱤᱧ ᱥᱮᱭᱟᱨ ᱤᱧ, ᱢᱟᱱᱮ ᱩᱫᱩᱜ ᱟᱯᱮᱭᱟᱹᱧ ᱦᱟᱸᱜ ᱡᱮ ᱞᱟᱦᱟᱛᱮ ᱤᱧ ᱛᱤᱱᱟᱹᱜ ᱢᱚᱴᱟᱧ ᱛᱟᱦᱮᱸ ᱠᱟᱱᱟ ᱪᱷᱳᱴᱳ ᱨᱮ, ᱛᱟᱨᱯᱚᱨᱮ ᱡᱚᱠᱷᱚᱱ ᱤᱧ ᱠᱞᱟᱥ 11, 12 ᱨᱤᱧ ᱯᱟᱲᱦᱟᱜ ᱛᱟᱦᱮᱸᱫ, ᱩᱱ ᱢᱟᱱᱮ ᱟᱹᱰᱤ ᱪᱮᱦᱨᱟᱧ ᱛᱟᱦᱮᱸ ᱠᱟᱱᱟ, ᱟᱹᱰᱤ ᱪᱮᱦᱨᱟ ᱜᱩᱞᱩ ᱜᱩᱞᱩ ᱡᱚᱛᱚ ᱦᱚᱲ ᱠᱚ ᱞᱟᱹᱭᱮᱫ ᱛᱟᱦᱮᱸᱫ ᱠᱚ, ᱟᱹᱰᱤ ᱢᱚᱴᱟ ᱪᱷᱳᱴᱳᱢ ᱛᱟᱦᱮᱸ ᱠᱟᱱᱟ, ᱪᱤᱠᱟᱹᱛᱮ ᱱᱚᱝᱠᱟᱭᱮᱱᱟ? ᱱᱚᱣᱟ ᱫᱚ ᱵᱟᱝ ᱡᱮ ᱠᱷᱩᱵ ᱠᱚᱢ ᱠᱚᱢᱤᱧ ᱡᱚᱢ ᱮᱫᱟ, ᱱᱚᱣᱟ ᱫᱚ ᱵᱟᱝ, ᱡᱚᱢ ᱫᱚ ᱫᱚᱢᱮᱧ ᱡᱚᱢ ᱮᱫᱟ, ᱠᱤᱱᱛᱩ ᱛᱟᱨ ᱥᱚᱛᱛᱮᱣ ᱵᱟᱝ ᱦᱩᱭᱩᱜ ᱠᱟᱱᱟ᱾ ᱟᱨ ᱱᱚᱰᱮ ᱠᱷᱚᱱᱟᱜ ᱱᱤᱛᱚᱜ ᱵᱟᱥ ᱛᱮᱞᱤᱧ ᱪᱟᱞᱟᱜᱼᱟ ᱦᱟᱣᱲᱟ᱾ ᱦᱳᱭ ᱢᱮ᱾ ᱩᱱᱤ ᱫᱚᱢᱮ ᱠᱚᱭᱚᱜ ᱟᱹᱞᱤᱧ ᱠᱟᱱᱟᱭ᱾ ᱚᱠᱚᱭ ᱠᱟᱱ ᱪᱚᱭ? ᱛᱚ ᱵᱟᱥ ᱛᱮ ᱦᱟᱣᱲᱟ ᱟᱨ ᱦᱟᱣᱲᱟ ᱠᱷᱚᱱᱟᱜ ᱴᱨᱮᱱ ᱛᱮ᱾ ᱱᱚᱰᱮ ᱠᱷᱚᱱᱟᱜ ᱦᱟᱣᱲᱟ ᱴᱨᱮᱱ ᱤᱭᱟᱹ ᱛᱮᱞᱤᱧ ᱪᱟᱞᱟᱜᱼᱟ, ᱵᱟᱥ ᱛᱮᱞᱤᱧ ᱪᱟᱞᱟᱜ ᱟᱹᱞᱤᱧ᱾ ᱟᱨ ᱵᱟᱥ ᱟᱨ ᱦᱟᱱᱟ ᱦᱟᱣᱲᱟ ᱠᱷᱚᱱᱟᱜ ᱫᱚ ᱟᱫᱚ ᱴᱨᱮᱱ ᱛᱮᱞᱤᱧ ᱪᱟᱞᱟᱜ ᱟᱹᱞᱤᱧ ᱩᱛᱛᱚᱨᱯᱟᱲᱟ᱾ ᱛᱚ ᱟᱹᱞᱤᱧ ᱢᱤᱫ ᱥᱟᱶ ᱛᱮᱞᱤᱧ ᱛᱟᱦᱮᱸ ᱞᱮᱱᱠᱷᱟᱱ ᱮᱴᱟᱜᱟᱜ ᱦᱩᱭᱩᱜ ᱵᱟᱝ ᱦᱩᱭᱩᱜ, ᱫᱟᱬᱟ ᱫᱚ ᱯᱨᱚᱪᱩᱨ ᱦᱩᱭᱩᱜᱼᱟ, ᱫᱟᱬᱟ ᱟᱨ ᱡᱚᱢ ᱯᱩᱨᱟᱹ ᱟᱱᱞᱤᱢᱤᱴᱮᱰ᱾ ᱛᱚ ᱴᱷᱤᱠ ᱜᱮᱭᱟ, ᱪᱚᱞᱚ ᱮᱠᱟᱞᱛᱮ᱾ ᱦᱮᱸ, ᱟᱨᱮ ᱫᱟᱬᱟᱱ ᱵᱟᱝ ᱦᱩᱭᱩᱜᱼᱟ? ᱳᱭ ᱟᱨᱠᱤ, ᱦᱳᱭᱛᱚ ᱮᱠᱴᱩ ᱟᱠᱴᱩ ᱦᱚᱞᱮ ᱫᱚ ᱦᱩᱭᱩᱜ ᱜᱮᱭᱟ ᱵᱟᱝ? ᱠᱤᱱᱛᱩ ᱡᱚᱢ ᱫᱚ ᱦᱩᱭᱩᱜᱼᱟ ᱥᱮ ᱵᱟᱝ, ᱞᱟᱹᱭ ᱢᱮᱥᱮ? ᱡᱚᱢ ᱫᱚ ᱦᱩᱭᱩᱜᱼᱟ᱾ ᱚᱠᱟᱨᱮ, ᱚᱠᱟ ᱴᱷᱮᱱ? ᱟᱢ ᱠᱚᱫᱚᱢ ᱞᱟᱹᱭ ᱠᱮᱫᱟ ᱦᱮᱞᱯᱲᱟ ᱪᱟᱞᱟᱜ᱾ ᱛᱚ ᱴᱷᱤᱠ ᱜᱮᱭᱟ, ᱛᱟᱦᱚᱞᱮ ᱯᱚᱨᱮᱛᱮ ᱧᱟᱯᱟᱢ ᱦᱩᱭᱩᱜᱼᱟ᱾ ᱪᱚᱞᱚ ᱪᱟᱞᱟᱣ ᱞᱮᱱ ᱜᱮᱞᱤᱧ, ᱫᱚᱢᱮ ᱠᱚ ᱠᱩᱢᱵᱽᱲᱩᱭᱮᱫ ᱠᱚ, ᱯᱷᱳᱱ ᱠᱚ ᱵᱟᱹᱧ ᱥᱟᱵ ᱵᱟᱲᱟᱭᱟ ᱱᱚᱝᱠᱟ ᱫᱚ᱾ ᱵᱟᱥ ᱨᱮᱞᱤᱧ ᱫᱮᱡ ᱠᱟᱱᱟ ᱟᱨ ᱵᱟᱥ ᱨᱮ ᱯᱨᱚᱪᱩᱨ ᱵᱷᱤᱲ ᱟᱨ ᱟᱹᱰᱤ ᱡᱳᱨ ᱪᱟᱞᱟᱜ ᱠᱟᱱᱟ᱾ ᱴᱤᱠᱤᱴ ᱞᱤᱧ ᱠᱟᱴᱟᱣ ᱞᱮᱜᱮ ᱟᱨ ᱫᱚᱢᱮ ᱵᱷᱤᱲ ᱜᱮᱭᱟ ᱟᱨ ᱵᱟᱨ ᱦᱚᱲ ᱵᱟᱨ ᱡᱟᱭᱜᱟ ᱨᱮᱞᱤᱧ ᱛᱤᱸᱜᱩ ᱠᱟᱱᱟ ᱞᱟᱭᱤᱱ ᱠᱟᱛᱮ ᱦᱟᱱᱮ ᱦᱟᱸᱰᱮ᱾ ᱛᱚ ᱞᱳᱠᱟᱞ ᱴᱨᱮᱱ ᱨᱮᱞᱤᱧ ᱫᱮᱡ ᱠᱟᱱᱟᱞᱤᱧ ᱟᱨ ᱚᱱᱟ ᱦᱚᱸᱜᱼᱚᱭ ᱡᱚᱢ ᱫᱟᱞᱤᱧ ᱟᱹᱰᱤ ᱫᱤᱱ ᱯᱚᱨ᱾ ᱛᱚ ᱪᱮᱫ ᱞᱤᱧ ᱞᱟᱹᱭᱟ, ᱢᱟᱱᱮ ᱮᱢᱚᱱ ᱮᱢᱚᱱ ᱜᱷᱚᱴᱚᱱᱟ ᱠᱚ ᱜᱷᱚᱴᱟᱜ ᱠᱟᱱᱟ ᱥᱮ ᱟᱹᱞᱤᱧ ᱥᱟᱞᱟᱜ᱾ ᱟᱹᱞᱤᱧ ᱦᱚᱸᱜᱼᱚᱭ ᱞᱟᱦᱟ ᱫᱷᱟᱨᱮ ᱫᱚ ᱪᱤᱞᱤ ᱦᱚᱸ ᱵᱟᱹᱱᱩᱜ ᱠᱚᱣᱟ, ᱦᱚᱸᱜᱼᱚᱭ ᱯᱷᱟᱸᱠᱟ᱾ ᱪᱮᱠᱟ ᱮᱠᱴᱩ ᱵᱷᱩᱛᱩᱲᱮ ᱵᱷᱩᱛᱩᱲᱮ ᱴᱟᱭᱤᱯ᱾ ᱛᱚ ᱴᱷᱤᱠ ᱜᱮᱭᱟ, ᱛᱟᱦᱚᱞᱮ ᱤᱧ ᱱᱚᱣᱟ ᱡᱚᱢ ᱞᱟᱹᱜᱤᱫ, ᱫᱚᱢᱮ ᱡᱚᱢ ᱥᱟᱱᱟᱧ ᱠᱟᱱᱟ᱾ ᱟᱹᱞᱤᱧ ᱫᱚ ᱱᱤᱛᱚᱜ ᱩᱛᱛᱚᱨ ᱯᱟᱲᱟ ᱨᱮ ᱮᱠᱫᱚᱢ ᱟᱬᱜᱚ ᱩᱛᱟᱹᱨ ᱠᱟᱱᱟᱞᱤᱧ, ᱢᱟᱱᱮ ᱥᱮᱴᱮᱨ ᱠᱟᱫᱟᱞᱤᱧ᱾ ᱟᱨ ᱦᱟᱸᱰᱮ ᱢᱟᱢᱤ ᱜᱚᱲᱚᱢ ᱛᱟᱠᱚ ᱠᱚ ᱛᱟᱺᱜᱤ ᱠᱟᱜ ᱞᱤᱧᱟ ᱠᱚ ᱡᱚᱢ ᱞᱟᱹᱜᱤᱫ᱾ ᱴᱷᱤᱠ ᱜᱮᱭᱟ, ᱛᱟᱦᱚᱞᱮ ᱪᱚᱞᱚ ᱪᱟᱞᱟᱣ ᱦᱩᱭ ᱞᱮᱱ ᱜᱮ ᱦᱟᱸᱰᱮ ᱢᱟᱢᱤ ᱜᱚᱲᱚᱢ ᱛᱟᱠᱚ ᱴᱷᱮᱱ᱾ ᱪᱮᱫ ᱠᱚ ᱞᱟᱹᱭᱟ, ᱫᱟᱫᱩ ᱦᱮᱡ ᱠᱟᱱᱟᱭ ᱥᱮ ᱪᱮᱫ? ᱵᱟᱭ ᱦᱮᱡ ᱠᱟᱱᱟ? ᱛᱚ ᱥᱴᱮᱥᱚᱱ ᱠᱷᱚᱱᱟᱜ ᱢᱟᱱᱮ ᱦᱮᱡ ᱠᱟᱛᱮ ᱱᱤᱛᱚᱜ ᱫᱚ ᱴᱳᱴᱳ ᱛᱮᱞᱤᱧ ᱪᱟᱞᱟᱜᱼᱟ᱾ ᱱᱚᱸᱰᱮ ᱠᱷᱚᱱ 10 ᱴᱟᱠᱟ ᱵᱷᱟᱲᱟ ᱠᱚ ᱦᱟᱛᱟᱣᱟ ᱠᱚ, ᱢᱟᱱᱮ ᱥᱩᱨ ᱜᱮᱭᱟ ᱟᱨᱠᱤ᱾ 10 ᱴᱟᱠᱟ ᱵᱷᱟᱲᱟ ᱠᱚ ᱦᱟᱛᱟᱣᱟ ᱠᱚ᱾ ᱛᱚ ᱴᱳᱴᱳ ᱛᱮᱞᱤᱧ ᱪᱟᱞᱟᱜ ᱟᱹᱞᱤᱧ, ᱴᱳᱴᱳ ᱛᱮ ᱪᱟᱞᱟᱣ ᱠᱟᱛᱮ ᱞᱤᱧ ᱟᱬᱜᱚᱱᱟᱞᱤᱧ᱾ ᱟᱨ ᱤᱧ ᱫᱚ ᱵᱨᱟᱥ ᱠᱚ ᱟᱹᱜᱩᱧ ᱦᱤᱲᱤᱧ ᱠᱟᱫᱟ, ᱛᱚ ᱵᱨᱟᱥ ᱠᱚᱧ ᱦᱟᱛᱟᱣ ᱛᱚᱨᱟᱭᱟ᱾ ᱴᱷᱤᱠ ᱜᱮᱭᱟ᱾ ᱜᱟᱛᱮ ᱠᱚ, ᱯᱷᱟᱭᱱᱟᱞᱤ ᱢᱟᱢᱤ ᱜᱚᱲᱚᱢ ᱛᱟᱠᱚ ᱴᱷᱮᱱ ᱞᱤᱧ ᱥᱮᱴᱮᱨ ᱟᱠᱟᱱᱟ᱾ ᱟᱨ ᱟᱹᱞᱤᱧ ᱡᱮᱦᱮᱛᱩ ᱢᱟᱢᱤ ᱜᱚᱲᱚᱢ ᱫᱚ ᱛᱩᱯᱩᱱᱮ ᱵᱚᱞᱚ ᱟᱠᱟᱱ ᱛᱟᱦᱮᱸᱜ, ᱟᱨ ᱫᱟᱫᱩ ᱫᱚ ᱚᱯᱷᱤᱥ ᱮ ᱪᱟᱞᱟᱣ ᱟᱠᱟᱱᱟ, ᱟᱨ ᱯᱤᱥᱤ ᱛᱟᱠᱚ ᱫᱚ ᱠᱟᱹᱴᱤᱡ ᱠᱚ ᱜᱚᱞᱯᱚ ᱵᱟᱲᱟᱭ ᱫᱟᱠᱚ᱾ ᱦᱟᱯᱮ ᱩᱫᱩᱜ ᱟᱯᱮ ᱠᱟᱱᱟ, ᱟᱨᱚ ᱞᱟᱛᱟᱨ ᱨᱮ ᱟᱬᱜᱚ ᱞᱮᱱ ᱜᱮ᱾ ᱡᱚᱛᱚ ᱠᱚ ᱜᱚᱞᱯᱚ ᱵᱟᱲᱟᱭ ᱫᱟᱠᱚ, ᱡᱚᱛᱚ᱾ ᱯᱤᱥᱤ ᱫᱚ ᱞᱟᱡᱟᱜ ᱠᱟᱱᱟᱭ ᱱᱤᱛᱚᱜ ᱫᱚ, ᱟᱨ ᱩᱱᱤ ᱫᱤᱫᱤ ᱡᱚᱛᱚ ᱞᱮ, ᱢᱟᱢᱤ ᱜᱚᱲᱚᱢ ᱫᱚ ᱛᱩᱯᱩᱱᱮ ᱪᱟᱞᱟᱣ ᱟᱠᱟᱱᱟ᱾ ᱟᱨ ᱱᱚᱰᱮ ᱠᱟᱠᱩ ᱫᱚ ᱢᱤᱫᱴᱮᱡ ᱥᱤᱱᱮᱢᱟᱭ ᱯᱟᱸᱡᱟᱭᱮᱫᱟ, ᱪᱮᱫ ᱥᱤᱱᱮᱢᱟ ᱪᱚᱝ, ᱢᱤᱫᱴᱮᱡ ᱥᱤᱱᱮᱢᱟᱭ ᱯᱟᱸᱡᱟᱭᱮᱫᱟ ᱩᱱᱤ ᱚᱸᱰᱮ᱾ ᱵᱟᱹᱧ ᱰᱤᱥᱴᱟᱵ ᱯᱮᱭᱟ᱾ ᱟᱫᱚ ᱪᱮᱫ, ᱱᱚᱰᱮ ᱦᱮᱡ ᱞᱮᱱᱠᱷᱟᱱ ᱫᱚ ᱠᱳᱱᱳ ᱠᱟᱹᱢᱤ ᱜᱮ ᱵᱟᱹᱱᱩᱜᱼᱟ, ᱪᱮᱫ ᱮᱢ ᱪᱤᱠᱟᱹᱭᱟ? ᱯᱷᱳᱱ ᱵᱟᱲᱟ ᱞᱮᱠᱷᱟᱱ ᱜᱤᱫᱽᱨᱟᱹ ᱠᱚ ᱯᱷᱳᱱ, ᱢᱟᱱᱮ ᱡᱤᱨᱤ ᱛᱟᱠᱚ ᱯᱷᱳᱱ ᱠᱟᱛᱮ ᱩᱱᱠᱩ ᱞᱟᱹᱭ ᱟᱠᱚ ᱦᱩᱭᱩᱜᱼᱟ ᱡᱮ ᱤᱧ ᱦᱮᱡ ᱮᱱᱟ᱾ ᱟᱨ ᱪᱮᱫ ᱤᱧ ᱞᱟᱹᱭᱟ, ᱤᱧ ᱫᱤᱥᱟᱹᱭᱮᱫ ᱠᱚᱣᱟ, ᱠᱟᱨᱚᱱ ᱯᱨᱚᱪᱩᱨ ᱢᱚᱡᱟ ᱦᱩᱭ ᱠᱚᱜ ᱠᱮᱭᱟ, ᱛᱤᱱᱟᱹᱜ ᱠᱤᱪᱷᱩ ᱡᱩᱫᱤᱧ ᱛᱟᱦᱮᱸ ᱠᱚᱜ ᱠᱮᱭᱟ᱾ ᱱᱚᱰᱮ ᱦᱚᱸ ᱦᱩᱭᱩᱜᱼᱟ, ᱵᱟᱝ ᱫᱚ ᱵᱟᱝ, ᱠᱤᱱᱛᱩ ᱜᱟᱛᱮ ᱥᱟᱞᱟᱜ ᱢᱚᱡᱟ ᱨᱮᱱᱟᱜ ᱢᱤᱫᱴᱮᱱ ᱟᱞᱟᱫᱟ ᱜᱮ, ᱪᱮᱫ ᱤᱧ ᱞᱟᱹᱭᱟ, ᱢᱟᱱᱮ ᱮᱠᱴᱩ ᱜᱟᱛᱮ ᱥᱟᱞᱟᱜ ᱫᱚ ᱮᱠᱴᱩ ᱟᱞᱟᱫᱟ ᱜᱮ, ᱮᱠᱴᱩ ᱩᱱᱠᱩ ᱥᱟᱞᱟᱜ ᱢᱚᱡᱟᱠ ᱠᱚᱦᱚᱸ ᱟᱹᱰᱤ ᱟᱞᱟᱫᱟ ᱜᱮ ᱦᱩᱭᱩᱜᱼᱟ᱾ ᱛᱚ ᱴᱷᱤᱠ ᱜᱮᱭᱟ, ᱪᱮᱫ ᱛᱟᱦᱞᱮ ᱟᱫᱚᱧ ᱞᱟᱹᱭᱟ, ᱥᱮᱴᱮᱨ ᱱᱟᱞᱮ᱾ ᱡᱟᱠ ᱜᱮ, ᱴᱷᱤᱠ ᱜᱮᱭᱟ᱾